ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱦᱚᱸ ᱡᱟᱣ ᱞᱮᱠᱟ ᱜᱮ ᱢᱤᱫ ᱵᱷᱤᱰᱤᱭᱳ ᱱᱟᱜ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ᱾ ᱟᱵᱚ ᱟᱹᱛᱩ ᱢᱮᱱᱫᱚ ᱱᱟᱨᱟᱱᱯᱩᱨ ᱨᱮᱜᱮ ᱱᱟᱜ ᱛᱟᱵᱚᱱ, ᱡᱟᱦᱟᱸ ᱥᱮ ᱢᱤᱫ ᱜᱟᱹᱰᱤ ᱱᱟᱜ ᱛᱟᱵᱚᱱ ᱱᱚᱛᱮ ᱨᱮ ᱱᱟᱜ ᱮ ᱞᱟᱜᱟ ᱟᱬᱜᱚ ᱟᱠᱟᱫᱼᱟ, ᱴᱨᱟᱠ ᱜᱟᱹᱰᱤ ᱠᱟᱱᱟ, ᱦᱮᱸ ᱪᱮ᱾ ᱛᱚ ᱛᱤᱱᱟᱹᱜ ᱵᱮᱲᱟ ᱨᱮ ᱱᱟᱜ ᱮ ᱟᱬᱜᱚ ᱟᱠᱟᱫᱼᱟ, ᱚᱱᱟ ᱢᱟ ᱱᱟᱜ ᱵᱟᱵᱚ ᱞᱟᱹᱭ ᱠᱮ ᱠᱟᱱᱟ᱾ ᱟᱨ ᱟᱵᱚ ᱫᱚ ᱦᱩᱲᱩ ᱤᱨ ᱱᱟᱜ ᱵᱚ ᱥᱮᱱ ᱞᱮᱱᱟ ᱛᱟᱵᱚᱱ, ᱦᱮᱸ ᱪᱮ᱾ ᱛᱚ ᱴᱷᱤᱠ ᱜᱮᱭᱟ, ᱱᱤᱛᱚᱜ ᱱᱟᱜ ᱚᱱᱛᱮ ᱱᱟᱜ ᱵᱚ ᱥᱮᱱ ᱧᱚᱜᱚᱜᱼᱟ, ᱚᱱᱛᱮ ᱨᱮᱱᱟᱜ ᱰᱨᱟᱭᱵᱷᱟᱨ ᱢᱮᱱᱟᱜ ᱟᱠᱟᱫᱮᱭᱟ ᱟᱨ ᱧᱮᱞᱮᱫᱼᱟ ᱱᱟᱜ ᱟᱵᱚ ᱚᱠᱟ ᱞᱮᱠᱟ ᱯᱚᱨᱤᱥᱛᱷᱤᱛᱤ ᱢᱮᱱᱟᱜ ᱟᱠᱟᱫ ᱜᱟᱹᱰᱤ ᱠᱚ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ ᱛᱟᱵᱚᱱ, ᱱᱚᱣᱟ ᱫᱚ ᱱᱟᱜ ᱢᱮᱱ ᱨᱳᱰ ᱠᱟᱱᱟ, ᱱᱟᱛᱮ ᱨᱟᱭᱨᱚᱝᱯᱩᱨ ᱥᱮᱱ ᱠᱟᱱᱟ ᱟᱨ ᱱᱚᱛᱮ ᱫᱚ ᱱᱟᱜ ᱴᱟᱴᱟ᱾ ᱟᱨ ᱱᱚᱜᱼᱚᱭ ᱱᱚᱰᱮ ᱱᱟᱜ ᱛᱟᱵᱚᱱ ᱱᱚᱜᱼᱚᱭ ᱴᱨᱟᱠ ᱜᱟᱹᱰᱤ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱥᱴᱮᱰᱤᱭᱟᱢ ᱛᱟᱵᱚᱱ ᱱᱚᱜᱼᱚᱭ ᱱᱚᱰᱮ ᱜᱮ ᱢᱮᱱᱟᱜ ᱟᱠᱟᱫ, ᱚᱱᱟ ᱥᱩᱨ ᱨᱮᱜᱮ ᱱᱟᱜ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱞᱟᱜᱟ ᱟᱬᱜᱚ ᱟᱠᱟᱫᱼᱟᱭ, ᱴᱟᱴᱟ ᱥᱮᱫ ᱱᱟᱜ ᱥᱮᱱᱚᱜ ᱠᱟᱱᱟ᱾ ᱟᱨ ᱱᱚᱰᱮ ᱞᱮᱯᱷᱴ ᱥᱟᱭᱤᱰ ᱨᱮ ᱞᱮᱸᱜᱟ ᱥᱮᱫ ᱨᱮ ᱱᱚᱰᱮ ᱱᱟᱜ ᱛᱟᱵᱚᱱ ᱟᱬᱜᱚ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱛᱚ ᱯᱟᱞᱴᱤ ᱫᱚ ᱱᱟᱜ ᱵᱟᱭ ᱯᱟᱞᱴᱤ ᱟᱠᱟᱱᱟ, ᱯᱩᱨᱟᱹ ᱱᱚᱰᱮ ᱱᱟᱜ ᱜᱟᱡᱟᱲ ᱨᱮ ᱞᱟᱜᱟ ᱟᱬᱜᱚ ᱟᱠᱟᱫᱼᱟᱭ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱚᱝᱠᱟ ᱱᱟᱜ ᱛᱟᱵᱚᱱ ᱯᱚᱨᱤᱥᱛᱷᱤᱛᱤ ᱱᱚᱜᱼᱚᱭ ᱱᱚᱝᱠᱟ ᱧᱮᱞᱚᱜ ᱠᱟᱱᱟ᱾ ᱟᱨ ᱱᱚᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ, ᱚᱱᱠᱟ ᱫᱟᱨᱮ ᱠᱚᱫᱚ ᱱᱟᱜ ᱛᱟᱵᱚᱱ ᱵᱟᱹᱪᱩᱜ ᱟᱠᱟᱫᱼᱟ, ᱚᱱᱟ ᱠᱷᱟᱹᱛᱤᱨ ᱱᱟᱜ ᱡᱟᱦᱟᱱᱟᱜ ᱠᱷᱚᱛᱤ ᱫᱚ ᱱᱟᱜ ᱵᱟᱭ ᱦᱩᱭ ᱠᱟᱱᱟ, ᱜᱟᱹᱰᱤ ᱫᱚ ᱠᱷᱟᱹᱞᱤ ᱞᱟᱜᱟ ᱜᱮ ᱱᱟᱜ ᱞᱟᱜᱟ ᱟᱬᱜᱚ ᱟᱠᱟᱫᱼᱟ᱾ ᱟᱨ ᱱᱩᱭ ᱱᱚᱰᱮ ᱱᱟᱜ ᱛᱟᱵᱚᱱ ᱯᱟᱞᱮᱱᱚᱜ ᱰᱨᱟᱭᱵᱷᱟᱨ ᱠᱟᱱᱟ, ᱠᱟᱛᱷᱟ ᱧᱚᱜᱚᱜᱼᱟ᱾ ᱟᱨ ᱵᱷᱟᱭ, ᱠᱮᱥᱮ ᱦᱩᱣᱟ? ᱦᱮᱸ? ᱟᱪᱪᱷᱟ, ᱞᱟᱹᱭᱮᱫᱼᱟᱭ ᱛᱟᱵᱚᱱ ᱱᱟᱜ, ᱢᱟᱱᱮ ᱡᱟᱹᱯᱤᱫ ᱱᱟᱜ ᱛᱟᱵᱚᱱ ᱦᱮᱡ ᱮᱱᱟ ᱛᱟᱵᱚᱱ, ᱢᱟᱱᱮ ᱪᱮᱫ ᱤᱧ ᱢᱮᱱᱟ, ᱞᱟᱜᱟ ᱞᱟᱜᱟ ᱛᱩᱞᱩᱡ ᱱᱟᱜ ᱛᱟᱵᱚᱱ ᱚᱱᱠᱟ ᱡᱟᱹᱯᱤᱫ ᱥᱟᱱᱟ ᱠᱮᱫᱮᱭᱟ, ᱚᱱᱟ ᱠᱷᱟᱹᱛᱤᱨ ᱱᱟᱜ ᱞᱟᱜᱟ ᱟᱬᱜᱚ ᱠᱮᱜᱼᱟᱭ ᱱᱚᱣᱟ ᱥᱟᱭᱤᱰ ᱥᱮᱫ ᱨᱮ᱾ ᱛᱚ ᱡᱟᱦᱳ, ᱪᱮᱫ ᱦᱚᱸ ᱦᱚᱲ ᱦᱚᱸ ᱵᱟᱠᱚ ᱛᱟᱦᱮᱸ ᱞᱮᱱᱟ, ᱚᱱᱟ ᱠᱷᱟᱹᱛᱤᱨ ᱪᱮᱫ ᱦᱚᱸ ᱵᱟᱭ ᱪᱤᱠᱟᱹ ᱞᱮᱱᱟ, ᱚᱱᱟᱜᱮ ᱟᱹᱰᱤ ᱱᱟᱯᱟᱭ ᱫᱚ᱾ ᱢᱟᱱᱮ ᱦᱚᱲ ᱠᱚᱦᱚᱸ ᱵᱟᱠᱚ ᱛᱟᱦᱮᱸᱭᱟ, ᱥᱟᱶᱛᱮ ᱞᱟᱹᱴᱩ ᱫᱟᱨᱮ ᱠᱚᱦᱚᱸ ᱵᱟᱭ ᱛᱟᱦᱮᱸ ᱞᱮᱱᱟ, ᱚᱱᱟ ᱠᱷᱟᱹᱛᱤᱨ ᱱᱟᱜ ᱢᱟᱱᱮ ᱱᱟᱯᱟᱭ ᱜᱮ ᱢᱮᱱᱟᱜ ᱟᱠᱟᱫ ᱠᱤᱱᱟ ᱱᱩᱠᱤᱱ ᱰᱨᱟᱭᱵᱷᱟᱨ ᱛᱟᱹᱠᱤᱱ ᱦᱚᱸ, ᱥᱟᱶᱛᱮ ᱜᱟᱹᱰᱤ ᱦᱚᱸ ᱴᱷᱤᱠ ᱜᱮ ᱢᱮᱱᱟᱜ ᱟᱠᱟᱫᱼᱟ᱾ ᱵᱟᱝᱠᱷᱟᱱ ᱫᱚ ᱦᱩᱱᱟᱹᱝ ᱛᱤᱱᱟᱹᱜ ᱦᱚᱲ ᱠᱚ ᱱᱟᱜ ᱠᱚ ᱪᱮᱠᱟ ᱠᱚᱜᱼᱟ, ᱚᱱᱟ ᱵᱟᱵᱚ ᱞᱟᱹᱭ ᱠᱮ ᱠᱟᱱᱟ ᱦᱩᱱᱟᱹᱝ᱾ ᱟᱨ ᱥᱟᱭᱤᱰ ᱥᱮᱫ ᱠᱷᱚᱱᱟᱜ ᱤᱧ ᱫᱮᱠᱷᱟᱣ ᱧᱚᱜ ᱟᱯᱮ ᱠᱟᱱᱟ ᱛᱟᱵᱚᱱ᱾ ᱱᱚᱜᱼᱚᱭ ᱱᱚᱝᱠᱟ ᱱᱚᱣᱟ ᱫᱚ ᱱᱟᱜ ᱴᱟᱴᱟ ᱥᱮᱫ ᱥᱮᱱᱚᱜ ᱠᱟᱱᱟ᱾ ᱟᱨ ᱱᱚᱜᱼᱚᱭ ᱱᱚᱰᱮ ᱜᱮ ᱱᱟᱜ ᱱᱚᱣᱟ ᱜᱟᱹᱰᱤ ᱫᱚ ᱱᱟᱜ ᱤᱭᱟᱹ ᱟᱠᱟᱱᱟ, ᱞᱟᱜᱟ ᱟᱬᱜᱚ ᱟᱠᱟᱫ ᱠᱤᱱ᱾ ᱱᱚᱜᱼᱚ ᱱᱚᱝᱠᱟ ᱛᱟᱵᱚᱱ ᱱᱟᱜ, ᱚᱱᱠᱟ ᱫᱚ ᱴᱟᱭᱤᱢ ᱫᱚ ᱱᱟᱜ ᱞᱟᱹᱭ ᱠᱮᱫ ᱜᱮᱭᱟ ᱠᱤᱱ ᱤᱱᱟᱹ 3:30, 4ᱴᱟ ᱞᱮᱠᱟ ᱱᱟᱜ ᱦᱩᱭ ᱟᱠᱟᱱᱟ᱾ ᱤᱱᱟᱹ ᱵᱮᱲᱟ ᱨᱮᱢᱟ ᱥᱟᱹᱨᱫᱤ ᱡᱟᱹᱯᱤᱫ ᱥᱟᱱᱟ ᱜᱮᱭᱟ, ᱛᱚ ᱱᱩᱠᱤᱱ ᱱᱟᱜ ᱞᱟᱜᱟ ᱟᱠᱟᱫ ᱜᱮᱭᱟ ᱠᱤᱱ ᱜᱟᱹᱰᱤ ᱡᱟᱦᱟᱸ ᱯᱷᱞᱳᱨ ᱨᱮ, ᱱᱚᱰᱮ ᱱᱟᱦᱟᱜ ᱠᱤᱱ ᱞᱟᱜᱟ ᱟᱬᱜᱚ ᱠᱮᱜᱼᱟ᱾ ᱛᱚ ᱛᱤᱸᱜᱩ ᱠᱟᱛᱮ ᱦᱩᱱᱟᱹᱝ ᱨᱮᱥᱴ ᱧᱚᱜ ᱠᱮᱫ ᱠᱷᱟᱱ ᱟᱹᱰᱤ ᱱᱟᱯᱟᱭ ᱠᱚᱜ ᱜᱮᱭᱟ ᱦᱩᱱᱟᱹᱝ᱾ ᱟᱫᱚ ᱪᱮᱠᱟᱭᱟᱢ, ᱟᱹᱠᱤᱱ ᱦᱚᱸ ᱯᱟᱞᱮᱱᱚᱜ ᱵᱟᱹᱠᱤᱱ ᱴᱷᱤᱠᱟᱹ ᱞᱮᱜᱼᱟ, ᱚᱱᱟ ᱠᱷᱟᱹᱛᱤᱨ ᱱᱟᱜ ᱠᱤᱱ ᱞᱟᱜᱟ ᱟᱬᱜᱚ ᱟᱠᱟᱫᱼᱟ᱾ ᱱᱚᱜᱼᱚᱭ ᱱᱚᱝᱠᱟ ᱧᱮᱞ ᱫᱟᱲᱮᱭᱟᱜ ᱠᱟᱱ ᱜᱮᱭᱟ ᱱᱟᱦᱟᱜ ᱯᱮ᱾ ᱱᱚᱝᱠᱟᱧ ᱫᱮᱠᱷᱟᱣᱟᱫ ᱵᱚᱱᱟ, ᱞᱟᱹᱭᱟᱫ ᱵᱚᱱᱟ, ᱡᱟᱦᱟᱸ ᱥᱮ ᱱᱚᱰᱮ ᱱᱟᱦᱟᱜ ᱛᱟᱵᱚᱱᱮ ᱞᱟᱜᱟ ᱟᱬᱜᱚ ᱟᱠᱟᱫᱼᱟ᱾ ᱟᱨ ᱪᱮᱫ ᱞᱤᱧ ᱢᱮᱱᱟ, ᱢᱟᱱᱮ ᱡᱟᱹᱯᱤᱫ ᱥᱟᱱᱟᱭᱮᱫ ᱠᱤᱱ ᱨᱮᱦᱚᱸ ᱛᱤᱸᱜᱩ ᱠᱟᱛᱮ ᱦᱩᱱᱟᱹᱝ ᱡᱤᱨᱟᱹᱣ ᱫᱚᱨᱠᱟᱨ ᱛᱟᱦᱮᱸ ᱞᱮᱱᱟ, ᱨᱮᱥᱴ ᱫᱚᱨᱠᱟᱨ ᱛᱟᱦᱮᱸ ᱞᱮᱱᱟ᱾ 3ᱴᱟ 4ᱴᱟ ᱴᱟᱭᱤᱢ ᱱᱟᱦᱟᱜ ᱛᱟᱵᱚᱱ ᱦᱩᱭ ᱟᱠᱟᱱᱟ, ᱛᱚ ᱮᱱᱛᱮ ᱨᱮᱦᱚᱸ ᱨᱮᱥᱴ ᱫᱚᱨᱠᱟᱨ ᱜᱮ᱾ ᱛᱚ ᱡᱟᱦᱳ, ᱤᱱᱟᱹ ᱵᱮᱲᱟ ᱨᱮ ᱱᱟᱦᱟᱜ ᱛᱟᱵᱚᱱ ᱵᱟᱝ ᱠᱚ ᱛᱟᱦᱮᱸ ᱞᱮᱱᱟ, ᱛᱚ ᱚᱱᱟ ᱠᱷᱟᱹᱛᱤᱨ ᱢᱟᱱᱮ ᱡᱟᱦᱳ ᱪᱤᱞᱤ ᱦᱚᱸ ᱵᱟᱝ ᱠᱚ ᱪᱮᱠᱟ ᱞᱮᱱᱟ᱾ ᱟᱨ ᱵᱟᱠᱷᱟᱱ ᱫᱚ ᱦᱩᱱᱟᱹᱝ ᱥᱮᱛᱟᱜ ᱫᱷᱟᱨᱟ ᱠᱷᱟᱱ ᱫᱚ ᱚᱠᱚᱭ ᱠᱚᱪᱚᱝ ᱢᱟᱱᱮ ᱦᱚᱨ ᱠᱚᱛᱮ ᱦᱚᱸ ᱵᱚ ᱦᱤᱡᱩᱜ ᱥᱮᱱᱚᱜᱼᱟ ᱦᱩᱱᱟᱹᱝ, ᱛᱚ ᱵᱟᱡᱟᱣ ᱦᱚᱸᱠᱚ ᱵᱟᱡᱟᱣ ᱠᱚᱜ ᱜᱮᱭᱟ ᱦᱩᱱᱟᱹᱝ ᱚᱠᱚᱭ ᱠᱚᱪᱚᱝ, ᱦᱮᱸ ᱥᱮ᱾ ᱡᱟᱦᱳ ᱪᱤᱞᱤ ᱦᱚᱸ ᱵᱟᱠᱚ ᱪᱮᱠᱟ ᱞᱮᱱᱟ, ᱚᱱᱟᱜᱮ ᱟᱹᱰᱤ ᱱᱟᱯᱟᱭ ᱫᱚ᱾ ᱰᱨᱟᱭᱵᱷᱟᱨ ᱛᱟᱹᱠᱤᱱ ᱱᱟᱦᱟᱜ ᱱᱟᱯᱟᱭ ᱜᱮ ᱢᱮᱱᱟᱜ ᱟᱠᱟᱫ ᱠᱤᱱᱟ, ᱥᱟᱶᱛᱮ ᱜᱟᱹᱰᱤ ᱠᱚᱦᱚᱸ ᱚᱱᱠᱟ ᱫᱚ ᱪᱮᱫ ᱦᱚᱸ ᱵᱟᱭ ᱪᱮᱠᱟ ᱟᱠᱟᱱᱟ, ᱠᱷᱟᱹᱞᱤ ᱞᱟᱜᱟ ᱜᱮ ᱱᱟᱦᱟᱜ ᱞᱟᱜᱟ ᱟᱬᱜᱚ ᱟᱠᱟᱫ ᱛᱟᱵᱚᱱ ᱥᱟᱭᱤᱰ ᱨᱮ ᱱᱟᱦᱟᱜ, ᱦᱮᱸ ᱥᱮ᱾ ᱟᱨ ᱚᱱᱠᱟ ᱫᱚ ᱪᱮᱫ ᱦᱚᱸ ᱱᱟᱦᱟᱜ ᱵᱟᱭ ᱦᱩᱭ ᱟᱠᱟᱱᱟ ᱚᱥᱩᱵᱤᱫᱷᱟ ᱠᱚᱫᱚ᱾ ᱛᱚ ᱱᱚᱜᱼᱚ ᱱᱚᱝᱠᱟ ᱚᱱᱟ ᱜᱮᱞᱤᱧ ᱢᱮᱱᱟ, ᱡᱟᱦᱟᱸ ᱛᱤᱱᱟᱹᱜ ᱜᱮ ᱱᱟᱦᱟᱜ ᱢᱮᱱᱟᱜ ᱯᱮᱭᱟ ᱫᱤᱥᱚᱢ ᱦᱚᱲ ᱠᱚ, ᱰᱨᱟᱭᱵᱷᱟᱨ ᱠᱚ ᱱᱟᱦᱟᱜ ᱢᱮᱱᱟᱜ ᱟᱠᱟᱫ ᱯᱮᱭᱟ ᱛᱟᱵᱚᱱ, ᱱᱚᱜᱼᱚ ᱱᱚᱝᱠᱟ ᱨᱮᱥᱴ ᱢᱟ, ᱡᱟᱦᱟᱸ ᱛᱮᱜᱮ ᱯᱮ ᱥᱮᱱᱚᱜ, ᱵᱟᱭᱤᱠ ᱛᱮᱯᱮ ᱥᱮᱱᱚᱜ ᱨᱮᱦᱚᱸ, ᱥᱟᱭᱠᱮᱞ ᱛᱮᱯᱮ ᱥᱮᱱᱚᱜ ᱨᱮᱦᱚᱸ, ᱡᱟᱦᱟᱱᱟᱜ ᱠᱚᱛᱮ ᱜᱮᱯᱮ ᱥᱮᱱᱚᱜᱼᱟ, ᱛᱚ ᱱᱤᱦᱟᱹᱛᱤ ᱥᱟᱭᱤᱰ ᱥᱮᱫ ᱨᱮ ᱛᱤᱸᱜᱩ ᱠᱟᱛᱮ ᱨᱮᱥᱴ ᱫᱚᱨᱠᱟᱨ ᱠᱟᱱ ᱜᱮᱭᱟ᱾ ᱟᱨ ᱵᱟᱠᱷᱟᱱ ᱱᱚᱜᱼᱚ ᱱᱚᱝᱠᱟ ᱚᱠᱟ ᱠᱚᱨᱮ ᱯᱮ ᱞᱟᱜᱟ ᱟᱬᱜᱚᱭᱟ, ᱴᱷᱚᱠᱚᱨ ᱠᱚᱣᱟ ᱯᱮ, ᱟᱨ ᱵᱟᱠᱷᱟᱱ ᱦᱟᱸᱜ ᱱᱤᱡᱮ ᱦᱚᱸᱯᱮ ᱵᱟᱡᱟᱜ ᱜᱮᱭᱟ᱾ ᱛᱚ ᱴᱷᱤᱠ ᱜᱮᱭᱟ, ᱱᱚᱜᱼᱚ ᱱᱚᱝᱠᱟ ᱛᱟᱦᱮᱸ ᱞᱮᱱᱟ ᱱᱚᱣᱟ ᱛᱮᱦᱮᱧᱟᱜ ᱵᱷᱤᱰᱤᱭᱳ᱾ ᱱᱟᱥᱮ ᱪᱷᱚᱲᱮ ᱱᱟᱜ ᱤᱧ ᱫᱮᱠᱷᱟᱣᱟᱫ ᱵᱚᱱᱟ᱾ ᱛᱚ ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ ᱯᱮ ᱪᱮᱱᱮᱞ᱾ ᱛᱚ ᱴᱷᱤᱠ ᱜᱮᱭᱟ, ᱢᱟ ᱢᱩᱪᱟᱹᱫ ᱨᱮ ᱡᱚᱦᱟᱨ ᱜᱮ᱾